ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ, ᱢᱮᱱᱠᱷᱟᱱ ᱟᱹᱰᱤ ᱞᱟᱹᱠᱛᱤᱭᱟᱱ ᱵᱮᱣᱨᱟ᱾ ᱵᱟᱹᱦᱩ ᱠᱩᱲᱤ ᱠᱚ ᱥᱟᱵᱫᱷᱟᱱ᱾ ᱱᱚᱝᱠᱟᱱ ᱜᱷᱚᱴᱚᱱᱟ ᱢᱤᱫᱴᱟᱝ ᱥᱮᱴᱮᱨ ᱟᱠᱟᱱᱟ ᱵᱷᱚᱸᱡᱽ ᱫᱤᱥᱚᱢ ᱨᱮᱱᱟᱜ, ᱢᱮᱱᱫᱚ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱟᱨᱤᱯᱚᱫᱟ ᱮᱨᱤᱭᱟ ᱨᱮ ᱦᱩᱭ ᱟᱠᱟᱱᱟ᱾ ᱞᱚᱡᱽ ᱵᱷᱤᱛᱤᱨ ᱨᱮ ᱚᱱᱟ ᱦᱚᱸ ᱦᱩᱭ ᱟᱠᱟᱱᱟ᱾ ᱢᱤᱫᱴᱟᱝ ᱵᱟᱹᱦᱩ ᱠᱩᱲᱤ ᱜᱚᱡ ᱟᱠᱟᱱᱟᱭ᱾ ᱜᱷᱚᱴᱚᱱᱟ ᱫᱚ ᱱᱚᱝᱠᱟ, ᱩᱱᱤ ᱵᱟᱹᱦᱩ ᱠᱩᱲᱤ ᱫᱚ ᱫᱩᱞᱟᱹᱲᱮᱫ ᱛᱟᱦᱮᱸ ᱟᱭ ᱟᱨ ᱢᱤᱫ ᱦᱚᱲ ᱥᱟᱞᱟᱜ᱾ ᱩᱠᱩ ᱪᱩᱠᱩ ᱫᱩᱞᱟᱹᱲ ᱡᱟᱦᱟᱸ ᱵᱟᱵᱚᱱ ᱞᱟᱹᱭᱮᱜᱼᱟ, ᱟᱡ ᱡᱟᱶᱟᱭ ᱵᱟᱹᱜᱤ ᱠᱟᱛᱮᱫ, ᱢᱮᱱᱫᱚ ᱩᱱᱤ ᱵᱟᱝ ᱵᱟᱲᱟᱭ ᱦᱚᱪᱚ ᱠᱟᱛᱮᱫ ᱟᱨ ᱢᱤᱫ ᱦᱚᱲ ᱥᱟᱞᱟᱜ ᱩᱠᱩ ᱪᱩᱠᱩᱭ ᱫᱩᱞᱟᱹᱲᱮᱫ ᱛᱟᱦᱮᱸᱫ᱾ ᱟᱫᱚ ᱢᱤᱫ ᱫᱤᱱ ᱱᱚᱝᱠᱟ ᱦᱩᱭ ᱟᱠᱟᱱᱟ, ᱵᱟᱹᱨᱯᱟᱫᱟ ᱵᱟᱡᱟᱨ ᱛᱮ ᱩᱱᱤ ᱢᱟᱨᱠᱮᱴᱤᱝ ᱟᱨ ᱵᱟᱝ ᱥᱚᱯᱤᱝ ᱵᱟᱠᱷᱨᱟᱭ ᱥᱮᱴᱮᱨ ᱟᱠᱟᱱᱟᱭ ᱵᱟᱹᱦᱩ ᱠᱩᱲᱤ᱾ ᱟᱫᱚ ᱥᱚᱯᱤᱝ ᱦᱚᱸ ᱚᱰᱚᱠᱚᱜ ᱜᱮᱭᱟ ᱱᱤᱦᱟᱹᱛᱤ, ᱪᱮᱫᱟᱜ ᱥᱮ ᱫᱩᱞᱟᱹᱲᱤᱭᱟᱹᱭ ᱛᱟᱺᱜᱤ ᱠᱟᱜ ᱢᱮᱭᱟ᱾ ᱵᱟᱝ ᱥᱚᱯᱤᱝ ᱥᱟᱱᱟᱢᱮ ᱨᱮᱦᱚᱸ ᱥᱚᱯᱤᱝ ᱵᱟᱠᱷᱨᱟᱢ ᱥᱮᱱᱚᱜᱼᱟ᱾ ᱛᱚ ᱚᱱᱠᱟ ᱜᱷᱚᱴᱚᱱᱟ ᱜᱮ ᱦᱩᱭ ᱟᱠᱟᱱᱟ᱾ ᱥᱚᱯᱤᱝ ᱧᱩᱛᱩᱢ ᱛᱮ ᱦᱟᱸᱜ ᱦᱮᱡ ᱟᱠᱟᱱᱟᱭ ᱵᱟᱹᱨᱯᱟᱫᱟ ᱵᱟᱡᱟᱨ ᱛᱮ, ᱪᱮᱫ ᱠᱚ ᱛᱟᱨᱮ ᱠᱤᱨᱤᱧ ᱵᱟᱲᱟ ᱠᱟᱜᱼᱟᱭ᱾ ᱤᱱᱟᱹ ᱛᱟᱭᱚᱢ ᱫᱩᱞᱟᱹᱲ ᱜᱟᱛᱮ ᱛᱟᱭ ᱡᱟᱦᱟᱸᱭ, ᱩᱱᱤ ᱥᱟᱞᱟᱜ ᱮ ᱧᱮᱯᱮᱞ ᱟᱠᱟᱱᱟᱭ᱾ ᱧᱮᱯᱮᱞ ᱢᱟ ᱴᱟᱴᱠᱟ ᱢᱟ ᱵᱟᱝ ᱦᱩᱭ ᱠᱚᱜᱼᱟ, ᱚᱱᱟ ᱫᱚ ᱦᱟᱸᱜ ᱯᱷᱳᱱ ᱯᱷᱟᱱ ᱟᱛᱮᱫ ᱩᱱᱠᱤᱱ ᱯᱞᱟᱱ ᱠᱟᱛᱮᱫ ᱚᱱᱟ ᱫᱚ ᱦᱩᱭ ᱟᱠᱟᱱᱟ᱾ ᱵᱟᱹᱨᱯᱟᱫᱟ ᱦᱤᱡᱩᱜ ᱢᱮ, ᱥᱚᱯᱤᱝ ᱞᱟᱹᱭ ᱟᱛᱮᱫ ᱱᱚᱰᱮ ᱦᱟᱱᱠᱟᱭᱟᱞᱟᱝ ᱱᱷᱟᱝᱠᱟᱭᱟᱞᱟᱝ᱾ ᱤᱱᱟᱹ ᱯᱚᱨᱮ ᱦᱟᱸᱜ ᱠᱤᱱ ᱧᱮᱯᱮᱞ ᱟᱠᱟᱱᱟ, ᱛᱟᱨᱯᱚᱨᱮ ᱚᱭᱚ ᱨᱩᱢ ᱛᱮᱠᱤᱱ ᱥᱮᱱ ᱟᱠᱟᱱᱟ᱾ ᱚᱭᱚ ᱨᱩᱢ ᱡᱟᱦᱟᱸ ᱵᱚᱱ ᱢᱮᱛᱟᱜ ᱠᱟᱱᱟ, ᱚᱭᱚ ᱢᱟᱱᱮ ᱪᱮᱫ ᱠᱟᱱᱟ ᱦᱟᱸᱜ ᱵᱚᱱ ᱵᱟᱲᱟᱭ ᱫᱟᱲᱮᱭᱟᱜ ᱠᱟᱱᱟ, ᱚᱱᱟ ᱠᱷᱟᱹᱛᱤᱨ ᱚᱭᱚᱧ ᱞᱟᱹᱭ ᱠᱮᱜᱼᱟ᱾ ᱢᱮᱱᱫᱚ ᱞᱚᱡᱽ ᱛᱮᱠᱤᱱ ᱥᱮᱱ ᱮᱱᱟ᱾ ᱚᱭᱚ ᱢᱟᱱᱮ ᱚᱱᱟ ᱞᱚᱡᱽ ᱨᱮᱱᱟᱜ ᱧᱩᱛᱩᱢ ᱫᱚ ᱚᱭᱚ ᱫᱚ ᱵᱟᱝ ᱠᱟᱱᱟ, ᱢᱤᱫᱴᱟᱝ ᱞᱚᱡᱽ, ᱧᱩᱛᱩᱢᱟᱱ ᱞᱚᱡᱽ ᱜᱮ᱾ ᱚᱱᱟ ᱛᱮᱠᱤᱱ ᱥᱮᱱ ᱮᱱᱟ᱾ ᱚᱱᱟ ᱵᱷᱤᱛᱤᱨ ᱨᱮ ᱵᱚᱞᱚ ᱠᱟᱛᱮᱫ ᱵᱷᱤᱛᱤᱨ ᱨᱮ ᱦᱟᱸᱜ ᱫᱩᱞᱟᱹᱲ ᱥᱟᱹᱜᱟᱹᱭ ᱠᱤᱱ ᱡᱚᱲᱟᱣ ᱠᱟᱜᱼᱟ᱾ ᱚᱱᱟ ᱢᱟ ᱦᱟᱸᱜ ᱵᱚᱱ ᱵᱟᱲᱟᱭ ᱫᱟᱲᱮᱭᱟᱜ ᱠᱟᱱ ᱜᱮᱭᱟ, ᱦᱳᱴᱮᱞ ᱵᱷᱤᱛᱤᱨ ᱨᱮ ᱵᱚᱞᱚ ᱞᱮᱠᱷᱟᱱ ᱪᱮᱫ ᱪᱤᱠᱟᱹᱜ᱾ ᱤᱱᱟᱹ ᱛᱟᱭᱚᱢ ᱪᱮᱫ ᱛᱟᱨᱠᱤᱱ ᱪᱤᱠᱟᱹᱭᱮᱱᱟ, ᱠᱷᱟᱹᱯᱟᱹᱨᱤ ᱱᱟᱹᱠᱤᱱ ᱥᱮᱠᱤᱱ ᱛᱟᱯᱟᱢᱮᱱᱟ, ᱯᱩᱨᱟᱹ ᱞᱟᱝᱮ ᱜᱚᱡ ᱟᱠᱟᱱᱟᱭ ᱩᱱᱤ ᱵᱟᱹᱦᱩ ᱠᱩᱲᱤ ᱫᱚ᱾ ᱛᱚ ᱵᱷᱟᱹᱵᱤ ᱛᱟᱵᱚᱱ ᱯᱮ, ᱛᱚ ᱪᱤᱠᱟᱹᱛᱮ ᱜᱚᱡ ᱮᱱᱟᱭ, ᱪᱮᱫᱟᱜ ᱮ ᱜᱚᱡ ᱮᱱᱟᱭ, ᱚᱱᱟ ᱫᱚ ᱦᱟᱸᱜ ᱯᱩᱞᱤᱥᱟᱜ ᱵᱮᱯᱟᱨ ᱠᱟᱱᱟ᱾ ᱯᱩᱞᱤᱥ ᱩᱱᱠᱩ ᱨᱤᱯᱳᱨᱴ ᱠᱚ ᱵᱮᱱᱟᱣᱟ ᱚᱱᱟ ᱨᱮᱱᱟᱜ ᱤᱱᱵᱷᱮᱥᱴᱤᱜᱮᱥᱚᱱ ᱠᱟᱛᱮ᱾ ᱤᱧ ᱵᱷᱤᱰᱤᱭᱳ ᱟᱹᱜᱩ ᱨᱮᱱᱟᱜ ᱢᱚᱛᱞᱚᱵ ᱫᱚ ᱱᱚᱣᱟ ᱠᱚ ᱧᱮᱞᱛᱮ ᱵᱟᱲᱟᱭ ᱛᱟᱵᱚᱱ ᱯᱮ ᱡᱮ ᱱᱚᱝᱠᱟᱱ ᱜᱷᱚᱴᱚᱱᱟ ᱦᱚᱸ ᱜᱷᱚᱴᱟᱜ ᱠᱟᱱᱟ, ᱟᱵᱚ ᱢᱟᱭᱤᱱᱰ ᱨᱮ ᱵᱟᱵᱚᱱ ᱫᱚᱦᱚᱭᱮᱫᱼᱟ᱾ ᱡᱮ ᱩᱱᱤ ᱵᱟᱹᱦᱩ ᱠᱩᱲᱤ ᱜᱮ ᱮᱠᱞᱟ ᱦᱟᱸᱜ ᱦᱳᱴᱮᱞ ᱛᱮ ᱦᱮᱡ ᱮᱱᱟᱭ, ᱵᱟᱝ, ᱚᱱᱠᱟ ᱠᱚ ᱦᱤᱡᱩᱜ ᱠᱟᱱ ᱜᱮᱭᱟ᱾ ᱢᱮᱱᱠᱷᱟᱱ ᱡᱚᱛᱚ ᱦᱚᱲ ᱥᱟᱞᱟᱜ ᱫᱚ ᱚᱱᱠᱟ ᱜᱷᱚᱴᱚᱱᱟ ᱵᱟᱝ ᱜᱷᱚᱴᱟᱜ ᱠᱟᱱᱟ᱾ ᱚᱱᱟ ᱠᱷᱟᱹᱛᱤᱨ ᱡᱟᱦᱟᱸ ᱛᱤᱱ ᱨᱮᱦᱚᱸ ᱵᱟᱹᱲᱤᱡ ᱠᱟᱹᱢᱤ ᱢᱟᱲᱟᱝ ᱨᱮ ᱱᱟᱥᱮᱱᱟᱜ ᱵᱚᱱ ᱩᱭᱦᱟᱹᱨ ᱟᱹᱪᱩᱨ ᱢᱟ, ᱯᱟᱞᱮ ᱤᱧ ᱥᱟᱞᱟᱜ ᱚᱱᱠᱟᱱ ᱜᱷᱚᱴᱚᱱᱟ ᱜᱷᱚᱴᱟᱜᱼᱟ᱾ ᱟᱵᱚ ᱯᱩᱨᱟᱹ ᱵᱤᱱᱫᱟᱥ ᱵᱚᱱ ᱠᱟᱹᱢᱤᱭᱮᱫᱼᱟ ᱡᱟᱦᱟᱱᱟᱜ ᱜᱮ, ᱦᱮᱸ, ᱤᱧ ᱥᱟᱞᱟᱜ ᱫᱚ ᱪᱮᱫ ᱦᱚᱸ ᱵᱟᱭ ᱜᱷᱚᱴᱟᱜᱼᱟ᱾ ᱯᱟᱞᱮ ᱛᱟᱨ ᱟᱢ ᱥᱟᱞᱟᱜ ᱦᱚᱸ ᱚᱱᱠᱟ ᱜᱷᱚᱴᱚᱱᱟ ᱜᱷᱚᱴᱟᱜᱼᱟ᱾ ᱚᱱᱟ ᱠᱷᱟᱹᱛᱤᱨ ᱵᱟᱹᱲᱤᱡ ᱠᱟᱹᱢᱤ ᱫᱚ ᱟᱞᱚᱵᱚᱱ ᱠᱟᱹᱢᱤ ᱢᱟ᱾ ᱩᱱᱤ ᱵᱟᱹᱦᱩ ᱠᱩᱲᱤ ᱵᱟᱭ ᱵᱟᱲᱟᱭ ᱛᱟᱦᱮᱸᱜᱼᱟ, ᱤᱧ ᱫᱩᱧ ᱜᱩᱡᱩᱜᱼᱟ ᱦᱟᱸᱜ, ᱛᱮᱦᱮᱧ ᱜᱮ ᱛᱤᱧ ᱢᱩᱪᱟᱹᱫ ᱫᱤᱱ ᱠᱟᱱᱟ, ᱥᱚᱯᱤᱝ ᱤᱧ ᱥᱮᱱᱚᱜ ᱠᱟᱱᱟ, ᱫᱩᱞᱟᱹᱲ ᱜᱟᱛᱮ ᱥᱟᱞᱟᱜ ᱤᱧ ᱧᱮᱯᱮᱞᱚᱜᱼᱟ, ᱛᱮᱦᱮᱧ ᱜᱮ ᱢᱩᱪᱟᱹᱫ ᱫᱤᱱ᱾ ᱩᱱᱤ ᱵᱟᱭ ᱵᱷᱟᱹᱵᱤ ᱠᱟᱜᱼᱟᱭ᱾ ᱠᱩᱥᱤ ᱢᱚᱱᱮ ᱛᱮᱜᱮ ᱪᱟᱞᱟᱣ ᱠᱟᱱᱟᱭ, ᱫᱩᱞᱟᱹᱲ ᱜᱟᱛᱮ ᱥᱟᱞᱟᱜ ᱮ ᱧᱮᱯᱮᱞᱚᱜᱼᱟ᱾ ᱱᱟᱰᱮ ᱚᱲᱟᱜ ᱨᱮᱫᱚ ᱡᱟᱶᱟᱭ ᱢᱮᱱᱟᱭᱟ᱾ ᱨᱟᱹᱥᱠᱟᱹ ᱨᱟᱹᱥᱠᱟᱹ ᱛᱮ ᱞᱟᱸᱫᱟ ᱞᱟᱸᱫᱟ ᱛᱮ ᱪᱟᱞᱟᱣ ᱠᱚᱜᱼᱟ᱾ ᱢᱮᱱᱠᱷᱟᱱ ᱦᱳᱴᱮᱞ ᱵᱷᱤᱛᱤᱨ ᱨᱮ ᱪᱮᱫ ᱪᱤᱠᱟᱹᱭᱮᱱᱟ, ᱚᱱᱟ ᱫᱚ ᱟᱡ ᱜᱮ ᱵᱟᱲᱟᱭᱟ, ᱩᱱᱤ ᱢᱟᱭ ᱜᱚᱡ ᱮᱱᱟᱭ, ᱟᱨ ᱚᱠᱚᱭ ᱞᱟᱹᱭᱟ? ᱱᱤᱛ ᱡᱟᱦᱟᱸᱭ ᱟᱨᱳᱯᱤ ᱢᱮᱱᱟᱭᱟ, ᱡᱟᱦᱟᱸᱭ ᱵᱚᱭᱯᱷᱨᱮᱱᱰ ᱛᱟᱭ, ᱩᱱᱤ ᱫᱚ ᱦᱟᱸᱜ ᱮᱲᱮ ᱥᱟᱹᱨᱤ ᱪᱮᱫ ᱠᱚᱛᱟᱨᱮ ᱞᱟᱹᱭᱟᱭ, ᱢᱮᱱᱠᱷᱟᱱ ᱥᱟᱹᱨᱤ ᱠᱟᱛᱷᱟ ᱫᱚ ᱚᱠᱚᱭ ᱞᱟᱹᱭ ᱫᱟᱲᱮᱭᱟᱜᱼᱟ? ᱥᱟᱹᱨᱤ ᱠᱟᱛᱷᱟ ᱫᱚ ᱩᱱᱤ ᱡᱟᱦᱟᱸᱭ ᱜᱚᱡ ᱮᱱᱟᱭ, ᱩᱱᱤ ᱜᱮ ᱞᱟᱹᱭ ᱫᱟᱲᱮᱭᱟᱜᱼᱟ, ᱢᱮᱱᱠᱷᱟᱱ ᱩᱱᱤ ᱢᱟᱭ ᱜᱚᱡ ᱟᱠᱟᱱᱟᱭ, ᱩᱱᱤ ᱵᱟᱹᱦᱩ ᱠᱩᱲᱤ᱾ ᱟᱫᱚ ᱵᱷᱩᱞ ᱢᱟᱭ ᱠᱟᱹᱢᱤ ᱠᱮᱫ ᱜᱮᱭᱟᱭ, ᱵᱟᱹᱲᱤᱡ ᱠᱟᱹᱢᱤ ᱵᱟᱠᱷᱨᱟᱭ ᱪᱟᱞᱟᱣ ᱞᱮᱱᱟᱭ, ᱚᱱᱠᱟᱱ ᱫᱚᱥᱟ ᱦᱩᱭᱱᱟ ᱟᱡ ᱥᱟᱞᱟᱜ᱾ ᱱᱤᱛᱚᱜ ᱡᱚ ᱟᱡ, ᱥᱟᱯᱳᱡᱽ ᱟᱡᱨᱮᱱ ᱜᱤᱫᱽᱨᱟᱹ ᱯᱤᱫᱽᱨᱟᱹ ᱠᱚ ᱚᱲᱟᱜ ᱠᱚᱨᱮ ᱢᱮᱱᱟᱜ ᱠᱚᱣᱟ, ᱩᱱᱠᱩᱣᱟᱜ ᱦᱟᱞᱚᱛ ᱪᱮᱫ ᱪᱤᱠᱟᱹᱜᱼᱟ? ᱛᱚ ᱚᱱᱟ ᱠᱷᱟᱹᱛᱤᱨ ᱵᱟᱯᱞᱟᱭᱮᱱ ᱛᱟᱭᱚᱢ ᱫᱚ ᱞᱟᱭᱤᱯᱷ ᱫᱚ ᱟᱫᱚ ᱥᱤᱝᱜᱮᱞ ᱯᱟᱨᱥᱚᱱᱟᱜ ᱠᱟᱛᱮᱫ ᱫᱚ ᱵᱟᱝ ᱛᱟᱦᱮᱱᱟ, ᱡᱚᱭᱮᱱᱴᱚᱜᱼᱟ᱾ ᱢᱟᱲᱟᱝ ᱢᱤᱫᱴᱟᱝ ᱠᱚᱲᱟ ᱰᱟᱺᱜᱩᱣᱟᱹᱭ ᱛᱟᱦᱮᱸ ᱠᱟᱱᱟᱭ, ᱠᱩᱲᱤ ᱰᱟᱺᱜᱩᱣᱟᱹᱭ ᱛᱟᱦᱮᱸ ᱠᱟᱱᱟ, ᱰᱟᱺᱜᱩᱣᱟᱹ ᱰᱟᱺᱜᱩᱣᱟᱹ ᱴᱷᱤᱠ ᱜᱮᱭᱟ, ᱵᱟᱯᱞᱟᱭᱮᱱᱟ ᱠᱤᱱ, ᱵᱟᱨ ᱦᱚᱲ ᱤᱫᱤ ᱠᱟᱛᱮᱫ ᱥᱚᱝᱥᱟᱨ ᱪᱟᱞᱟᱜᱼᱟ᱾ ᱢᱮᱱᱫᱚ ᱩᱱ ᱡᱚᱠᱷᱟᱜ ᱫᱚ ᱵᱟᱨ ᱦᱚᱲᱟᱜ ᱠᱟᱛᱷᱟ ᱩᱭᱦᱟᱹᱨ ᱦᱩᱭᱩᱜᱼᱟ, ᱡᱮ ᱤᱧᱤᱧ ᱡᱟᱦᱟᱸ ᱪᱤᱠᱟᱹᱜᱼᱟ ᱩᱱᱤ ᱪᱤᱠᱟᱹᱛᱮ ᱛᱟᱦᱮᱱᱟᱭ, ᱱᱟᱹᱭ ᱡᱟᱦᱟᱸ ᱪᱤᱠᱟᱹᱜᱼᱟ ᱱᱩᱭ ᱪᱤᱠᱟᱹᱛᱮ ᱛᱟᱦᱮᱱᱟᱭ, ᱡᱮᱦᱮᱛᱩ ᱢᱮᱥᱟ ᱠᱟᱛᱮᱫ ᱵᱤᱱ ᱛᱟᱦᱮᱱ ᱠᱷᱟᱱ᱾ ᱤᱱᱟᱹ ᱯᱚᱨᱮ ᱜᱤᱫᱽᱨᱟᱹ ᱯᱤᱫᱽᱨᱟᱹ ᱠᱚ ᱦᱤᱡᱩᱜᱼᱟ ᱡᱚᱠᱷᱚᱱ, ᱩᱱ ᱡᱚᱠᱷᱟᱜ ᱫᱚ ᱩᱱᱠᱩᱣᱟᱜ ᱞᱟᱭᱤᱯᱷ ᱦᱚᱸ ᱟᱹᱵᱤᱱ ᱪᱮᱛᱟᱱ ᱨᱮ ᱰᱤᱯᱮᱱᱰᱟᱭ᱾ ᱛᱚ ᱚᱱᱟ ᱠᱷᱟᱹᱛᱤᱨ ᱡᱩᱫᱤ ᱠᱚᱢᱯᱞᱤᱴ ᱡᱷᱚᱛᱚ ᱜᱮᱠᱚ ᱛᱟᱦᱮᱱᱟ, ᱟᱭᱳᱭ ᱛᱟᱦᱮᱱᱟ, ᱵᱟᱵᱟᱭ ᱛᱟᱦᱮᱱᱟ, ᱜᱤᱫᱽᱨᱟᱹ ᱯᱤᱫᱽᱨᱟᱹ ᱠᱚ ᱛᱟᱦᱮᱱᱟ, ᱛᱚᱵᱮ ᱠᱚᱢᱯᱞᱤᱴ ᱯᱷᱮᱢᱤᱞᱤ ᱵᱚᱱ ᱢᱮᱛᱟᱜ ᱠᱟᱱᱟ᱾ ᱟᱭᱳ ᱵᱟᱹᱱᱩᱜ ᱮᱭᱟ, ᱠᱷᱟᱹᱱᱰᱤᱭᱟᱹ ᱯᱷᱮᱢᱤᱞᱤ, ᱵᱟᱵᱟ ᱵᱟᱹᱱᱩᱜ ᱮᱭᱟ, ᱠᱷᱟᱹᱱᱰᱤᱭᱟᱹ ᱯᱷᱮᱢᱤᱞᱤ, ᱜᱤᱫᱽᱨᱟᱹ ᱵᱟᱹᱱᱩᱜ ᱠᱚᱣᱟ, ᱠᱷᱟᱹᱱᱰᱤᱭᱟᱹ ᱯᱷᱮᱢᱤᱞᱤ᱾ ᱛᱚ ᱚᱱᱠᱟᱱ ᱯᱷᱮᱢᱤᱞᱤ ᱢᱟᱲᱟᱝ ᱥᱮᱫ ᱪᱟᱞᱟᱜ ᱫᱚ ᱟᱹᱰᱤ ᱢᱩᱥᱠᱤᱞ ᱜᱮᱭᱟ᱾ ᱵᱮᱥ ᱵᱮᱥ ᱥᱚᱝᱥᱟᱨ ᱢᱮᱱᱟᱜ ᱠᱟᱜᱼᱟ, ᱪᱮᱫᱟᱜ ᱢᱟᱥᱮ ᱵᱚᱱ ᱠᱟᱥᱟᱜ ᱠᱟᱱᱟ? ᱥᱚᱝᱥᱟᱨ ᱵᱷᱤᱛᱤᱨ ᱠᱷᱚᱱ ᱚᱰᱚᱠ ᱠᱟᱛᱮ ᱮᱠᱥᱴᱨᱟ ᱟᱯᱷᱮᱭᱟᱨᱥ ᱵᱚᱱ ᱠᱚᱨᱟᱣᱮᱫᱼᱟ, ᱤᱱᱟᱹ ᱛᱟᱭᱚᱢ ᱱᱚᱜᱼᱚ ᱱᱚᱝᱠᱟ ᱫᱚᱥᱟ ᱦᱩᱭᱩᱜ ᱠᱟᱱᱟ᱾ ᱟᱨ ᱛᱤᱱᱟᱹᱜ ᱜᱷᱚᱴᱚᱱᱟ ᱜᱷᱚᱴᱟᱜ ᱠᱷᱟᱱ ᱱᱚᱣᱟ ᱫᱷᱟᱹᱨᱛᱤ ᱯᱩᱨᱤ ᱨᱮ ᱟᱵᱚ ᱫᱚᱵᱚᱱ ᱴᱷᱤᱠᱟᱹ ᱫᱟᱲᱮᱭᱟᱜᱼᱟ ᱡᱮ ᱱᱚᱣᱟ ᱠᱚ ᱠᱟᱹᱢᱤ ᱫᱚ ᱵᱟᱹᱲᱤᱡ ᱜᱮᱭᱟ, ᱱᱚᱣᱟ ᱠᱚᱫᱚ ᱵᱟᱵᱚᱱ ᱠᱟᱹᱢᱤᱭᱟ, ᱱᱚᱣᱟ ᱠᱚ ᱤᱫᱤ ᱠᱟᱛᱮ ᱟᱹᱰᱤᱜᱟᱱ ᱮᱴᱠᱮᱴᱚᱬᱮ ᱦᱩᱭᱩᱜᱼᱟ᱾ ᱟᱨ ᱛᱤᱱᱟᱹᱜ ᱜᱟᱱ ᱜᱷᱚᱴᱚᱱᱟ ᱜᱷᱚᱴᱟᱜ ᱫᱚᱨᱠᱟᱨ, ᱢᱟᱱᱮ ᱪᱤᱱᱛᱟᱹᱢ ᱵᱩᱡᱷᱟᱹᱣᱟ᱾ ᱛᱚ ᱱᱚᱝᱠᱟᱱᱟᱜ ᱜᱷᱚᱴᱚᱱᱟ ᱯᱨᱟᱭ ᱱᱤᱭᱟᱹ ᱢᱟᱲᱟᱝ ᱨᱮᱦᱚᱸ ᱜᱷᱚᱴᱟᱣ ᱵᱟᱲᱟ ᱟᱠᱟᱱ ᱜᱮᱭᱟ, ᱱᱤᱛ ᱦᱚᱸ ᱜᱷᱚᱴᱟᱜ ᱠᱟᱱ ᱜᱮᱭᱟ᱾ ᱟᱫᱚ ᱮᱱᱛᱮ ᱨᱮᱦᱚᱸ ᱡᱩᱫᱤ ᱱᱟᱥᱮᱱᱟᱜ ᱥᱟᱵᱫᱷᱟᱱ ᱵᱚᱱ ᱛᱟᱦᱮᱱᱟ, ᱛᱚᱵᱮ ᱫᱚ ᱱᱚᱝᱠᱟᱱ ᱜᱷᱚᱴᱚᱱᱟ ᱫᱚ ᱵᱟᱝ ᱜᱷᱚᱴᱟᱜᱼᱟ᱾ ᱟᱨ ᱱᱚᱣᱟ ᱡᱟᱦᱟᱸ ᱜᱷᱚᱴᱚᱱᱟ ᱜᱷᱚᱴᱟᱣᱮᱱᱟ ᱵᱟᱹᱦᱩ ᱠᱩᱲᱤ ᱤᱫᱤ ᱠᱟᱛᱮ, ᱡᱮᱦᱮᱛᱩ ᱱᱚᱣᱟ ᱫᱚ ᱜᱷᱚᱴᱟᱣ ᱦᱩᱭ ᱟᱠᱟᱱᱟ, ᱚᱱᱟ ᱠᱷᱟᱹᱛᱤᱨ ᱵᱟᱹᱦᱩ ᱠᱩᱲᱤᱭᱟᱜ ᱠᱟᱛᱷᱟᱧ ᱞᱟᱹᱭᱮᱜᱼᱟ ᱡᱮ ᱵᱟᱹᱦᱩ ᱠᱩᱲᱤ ᱠᱚ ᱥᱟᱵᱫᱷᱟᱱ, ᱮᱠᱥᱴᱨᱟ ᱟᱯᱷᱮᱭᱟᱨᱥ ᱟᱨ ᱵᱟᱝ ᱡᱟᱶᱟᱭ ᱛᱟᱦᱮᱸ ᱛᱩᱞᱩᱡ ᱟᱨ ᱢᱤᱫᱴᱟᱝ ᱥᱟᱞᱟᱜ ᱫᱩᱞᱟᱹᱲ ᱫᱚ ᱵᱟᱭ ᱴᱷᱤᱠ ᱠᱟᱱᱟ᱾ ᱢᱮᱱᱠᱷᱟᱱ ᱠᱚᱲᱟ ᱠᱚ ᱠᱮᱥ ᱨᱮᱦᱚᱸ ᱱᱚᱣᱟ ᱫᱚ ᱞᱟᱜᱟᱜ ᱜᱮᱭᱟ᱾ ᱵᱟᱹᱦᱩ ᱛᱟᱦᱮᱸ ᱛᱩᱞᱩᱡ ᱟᱨ ᱢᱤᱫᱴᱟᱝ ᱠᱩᱲᱤ ᱥᱟᱞᱟᱜ ᱫᱩᱞᱟᱹᱲ ᱫᱚ ᱵᱟᱭ ᱴᱷᱤᱠ ᱠᱟᱱᱟ᱾ ᱡᱮ ᱩᱱᱤ ᱡᱮ ᱚᱠᱚᱭ ᱵᱚᱭᱯᱷᱨᱮᱱᱰ, ᱩᱱᱤ ᱡᱮ ᱦᱮᱡ ᱞᱮᱱ ᱫᱚ, ᱩᱱᱤ ᱫᱚ ᱪᱮᱫ ᱰᱟᱺᱜᱩᱣᱟᱹ ᱜᱮ? ᱩᱱᱤ ᱦᱚᱸ ᱵᱟᱹᱦᱩ ᱢᱮᱱᱟᱭᱟ ᱵᱚᱭᱦᱟ᱾ ᱩᱱᱤᱭᱟᱜ ᱥᱚᱝᱥᱟᱨ ᱦᱚᱸ ᱵᱚᱨᱵᱟᱫ ᱮᱱᱟ᱾ ᱩᱱᱤ ᱱᱤᱛᱚᱜ ᱦᱟᱸᱜ ᱱᱤᱛ ᱠᱚ ᱡᱮᱨᱟᱭᱟ ᱟᱨ ᱵᱟᱝ ᱠᱳᱨᱴ ᱛᱮ ᱯᱷᱚᱨᱣᱟᱨᱰᱚᱜ ᱛᱮ ᱚᱸᱰᱮ ᱠᱷᱚᱡ ᱪᱮᱫ ᱠᱚ ᱦᱟᱸᱜ ᱠᱚ ᱯᱷᱟᱭᱥᱞᱟᱭᱟ, ᱤᱱᱟᱹ ᱯᱚᱨᱮ ᱦᱩᱭ ᱫᱟᱲᱮᱭᱟᱜᱼᱟ ᱱᱩᱭ ᱡᱮᱞ ᱨᱮ ᱛᱟᱦᱮᱱᱟᱭ᱾ ᱩᱱᱤᱭᱟᱜ ᱥᱚᱝᱥᱟᱨ ᱦᱚᱸ ᱨᱟᱹᱯᱩᱫ ᱮᱱᱟ, ᱩᱱᱤ ᱨᱮᱱ ᱯᱷᱮᱢᱤᱞᱤ ᱦᱚᱸ ᱱᱤᱛᱚᱜ ᱡᱟᱞᱟ ᱨᱮ᱾ ᱵᱟᱹᱦᱩ ᱛᱟᱭ ᱡᱩᱫᱤ ᱚᱲᱟᱜ ᱨᱮ ᱢᱮᱱᱟᱭᱟ, ᱜᱤᱫᱽᱨᱟᱹ ᱯᱤᱫᱽᱨᱟᱹ ᱠᱚ ᱡᱩᱫᱤ ᱢᱮᱱᱟᱜ ᱠᱚᱣᱟ, ᱩᱱᱠᱩ ᱱᱤᱛᱚᱜ ᱵᱟᱵᱟ ᱢᱟ ᱵᱟᱹᱱᱩᱜ, ᱵᱟᱵᱟ ᱢᱟ ᱡᱮᱞ ᱨᱮ᱾ ᱢᱤᱫ ᱰᱚᱸᱰᱮᱠᱟᱜ ᱥᱩᱠ ᱠᱷᱟᱹᱛᱤᱨ ᱟᱢᱮᱢ ᱪᱟᱞᱟᱣ ᱞᱮᱱᱟ, ᱠᱩᱥᱤ ᱨᱟᱹᱥᱠᱟᱹ ᱠᱷᱟᱹᱛᱤᱨ ᱦᱳᱴᱮᱞ ᱨᱮᱢ ᱵᱚᱞᱚᱭᱮᱱᱟ, ᱢᱮᱱᱠᱷᱟᱱ ᱟᱢᱟᱜ ᱡᱤᱵᱚᱱ ᱵᱚᱨᱵᱟᱫ ᱮᱱᱟ, ᱱᱤᱛᱚᱜ ᱡᱮᱞ ᱨᱮᱢ ᱛᱟᱦᱮᱸ ᱠᱚᱜᱼᱟ᱾ ᱱᱚᱣᱟ ᱫᱚ ᱠᱚᱲᱟ, ᱠᱩᱲᱤᱭᱟᱜ ᱫᱚ ᱡᱤᱣᱤ ᱜᱮ ᱪᱟᱞᱟᱣ ᱩᱛᱟᱹᱨ ᱮᱱᱟ᱾ ᱚᱱᱟ ᱠᱷᱟᱹᱛᱤᱨ ᱠᱚᱲᱟ ᱦᱩᱭᱮᱱ, ᱠᱩᱲᱤ ᱦᱩᱭᱮᱱ, ᱱᱚᱜᱼᱚ ᱱᱚᱝᱠᱟ ᱵᱟᱹᱲᱤᱡ ᱠᱟᱹᱢᱤ ᱥᱮᱱ ᱞᱟᱦᱟᱜ ᱫᱚ ᱵᱟᱭ ᱴᱷᱤᱠ ᱠᱟᱱᱟ᱾ ᱥᱚᱝᱥᱟᱨ ᱵᱷᱤᱛᱤᱨ ᱨᱮ ᱡᱩᱫᱤ ᱵᱚᱱ ᱵᱚᱞᱚ ᱟᱠᱟᱱᱟ, ᱡᱩᱫᱤ ᱵᱚᱱ ᱵᱚᱞᱚ ᱟᱠᱟᱱᱟ, ᱛᱚᱵᱮ ᱚᱱᱟ ᱥᱚᱝᱥᱟᱨ ᱤᱫᱤ ᱠᱟᱛᱮᱫ ᱜᱮ ᱢᱟᱲᱟᱝ ᱥᱮᱫ ᱠᱩᱠᱢᱩ ᱵᱚᱱ ᱧᱮᱞ ᱢᱟ ᱟᱨ ᱪᱤᱠᱟᱹᱛᱮ ᱚᱱᱟ ᱥᱚᱝᱥᱟᱨ ᱵᱮᱥᱛᱮ ᱪᱟᱞᱟᱜᱼᱟ ᱟᱜᱟᱢ ᱫᱤᱱ ᱨᱮ, ᱚᱱᱟ ᱵᱟᱠᱷᱨᱟ ᱵᱚᱱ ᱪᱷᱩᱴᱟᱹᱜ ᱢᱟ᱾ ᱢᱮᱱᱫᱚ ᱴᱟᱠᱟ ᱯᱩᱭᱥᱟᱹ ᱨᱳᱡᱽᱜᱟᱨ ᱵᱟᱠᱷᱨᱟ ᱵᱚᱱ ᱪᱷᱩᱴᱟᱹᱜ ᱢᱟ᱾ ᱟᱨ ᱡᱩᱫᱤ ᱚᱱᱟ ᱠᱚ ᱫᱮᱭᱟ ᱠᱟᱛᱮ ᱠᱤᱪᱷᱩ ᱥᱚᱢᱚᱭ ᱨᱮᱱᱟᱜ ᱥᱩᱠ ᱵᱚᱱ ᱯᱟᱱᱛᱮᱭᱮᱜᱼᱟ, ᱛᱚᱵᱮ ᱫᱚ ᱟᱫᱚ ᱞᱟᱹᱭ ᱠᱟᱛᱮ ᱪᱮᱫ? ᱩᱱᱤ ᱦᱚᱲ ᱫᱚ ᱡᱮᱛᱮᱢ ᱞᱟᱹᱭᱟᱭ ᱨᱮᱦᱚᱸ ᱵᱟᱭ ᱵᱩᱡᱷᱟᱹᱜ ᱜᱮᱭᱟ, ᱩᱱᱤ ᱫᱚ ᱚᱱᱟ ᱰᱟᱦᱟᱨ ᱛᱮᱜᱮ ᱛᱟᱲᱟᱢᱟᱭ᱾ ᱟᱨ ᱢᱩᱪᱟᱹᱫ ᱨᱮ ᱱᱚᱝᱠᱟ ᱚᱵᱚᱥᱛᱷᱟ ᱦᱩᱭᱩᱜᱼᱟ, ᱪᱮᱫ ᱵᱚᱱ ᱪᱤᱠᱟᱹ ᱫᱟᱲᱮᱭᱟᱜᱼᱟ? ᱟᱫᱚ ᱱᱤᱛᱚᱜ ᱫᱚ ᱤᱠᱟᱹᱢ ᱠᱚᱭ ᱛᱮᱦᱚᱸ ᱤᱠᱟᱹ ᱵᱟᱢ ᱧᱟᱢᱟ, ᱡᱟᱦᱟᱸ ᱵᱷᱩᱞᱮᱢ ᱠᱟᱹᱢᱤ ᱠᱟᱜ᱾ ᱟᱫᱚ ᱱᱤᱛ ᱫᱚ ᱪᱚᱴ ᱪᱟᱸᱫᱚ ᱜᱮ ᱟᱢ ᱫᱚ ᱯᱟᱱᱤᱥᱢᱮᱱᱴ ᱮ ᱮᱢᱟᱢᱟ᱾ ᱛᱚ ᱱᱚᱜᱼᱚ ᱱᱚᱝᱠᱟ ᱦᱩᱭᱩᱜ ᱠᱟᱱᱟ ᱠᱟᱛᱷᱟ᱾ ᱛᱚ ᱟᱹᱰᱤᱜᱟᱱ ᱜᱷᱚᱴᱚᱱᱟ ᱠᱚ ᱜᱷᱚᱴᱟᱜ ᱠᱟᱱᱟ᱾ ᱟᱫᱚ ᱯᱨᱚᱛᱤ ᱫᱷᱟᱣ ᱜᱮ ᱱᱚᱝᱠᱟ ᱵᱩᱡᱷᱟᱹᱜ ᱠᱟᱱᱟ, ᱯᱟᱞᱮ ᱢᱤᱫ ᱵᱟᱨ ᱡᱟᱦᱟᱸ ᱛᱤᱱᱟᱹᱜ ᱜᱮ ᱚᱱᱠᱟ ᱵᱟᱹᱲᱤᱡ ᱠᱚ ᱠᱟᱹᱢᱤᱭᱮᱫ ᱠᱟᱱ, ᱯᱟᱞᱮ ᱵᱟᱠᱚ ᱠᱟᱹᱢᱤᱭᱟ ᱱᱚᱣᱟ ᱵᱷᱤᱰᱤᱭᱳ ᱠᱚ ᱧᱮᱞ ᱠᱟᱛᱮ᱾ ᱟᱫᱚ ᱚᱱᱮ ᱚᱠᱚᱭ ᱠᱚ ᱦᱟᱸᱜ ᱵᱷᱤᱰᱤᱭᱳ ᱠᱚ ᱧᱮᱞᱮᱜᱼᱟ, ᱚᱠᱚᱭ ᱠᱚ ᱵᱟᱝ ᱠᱚ ᱧᱮᱞᱮᱜᱼᱟ, ᱡᱚᱛᱚ ᱦᱚᱲ ᱴᱷᱮᱱ ᱢᱳᱵᱟᱭᱤᱞ ᱵᱟᱹᱱᱩᱜᱼᱟ, ᱡᱚᱛᱚ ᱦᱚᱲ ᱵᱟᱵᱚᱱ ᱧᱮᱞ ᱫᱟᱲᱮᱭᱟᱜ ᱠᱟᱱᱟ᱾ ᱟᱨ ᱟᱫᱷᱟᱱ ᱠᱚ ᱫᱚ ᱵᱟᱰᱟᱭ ᱟᱛᱮ, ᱡᱷᱚᱛᱚᱱᱟᱜ ᱵᱟᱰᱟᱭ ᱟᱛᱮ, ᱮᱱᱛᱮ ᱨᱮᱦᱚᱸ ᱠᱚ ᱠᱟᱹᱢᱤ ᱜᱮᱭᱟ, ᱚᱠᱚᱭ ᱪᱮᱫ ᱮᱢ ᱢᱮᱛᱟᱭᱟ? ᱛᱚ ᱱᱚᱜᱼᱚ ᱱᱚᱝᱠᱟ ᱜᱷᱚᱴᱚᱱᱟ ᱵᱟᱹᱨᱯᱟᱫᱟ ᱨᱮ ᱜᱷᱚᱴᱟᱣ ᱟᱠᱟᱱᱟ᱾ ᱟᱹᱰᱤᱜᱟᱱ ᱥᱳᱥᱟᱞ ᱢᱤᱰᱤᱭᱟ ᱠᱚᱨᱮ ᱵᱷᱟᱭᱨᱟᱞᱚᱜ ᱠᱟᱱᱟ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ, ᱟᱯᱮᱭᱟᱜ ᱠᱚᱢᱮᱱᱴ ᱛᱟᱺᱜᱤ ᱛᱟᱲᱟᱜ ᱨᱤᱧ ᱛᱟᱦᱮᱸᱭᱮᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾